ᱡᱚᱦᱟᱨ ᱜᱮ ᱥᱟᱱᱟᱢ ᱜᱟᱛᱮ ᱠᱚ᱾ ᱟᱨ ᱱᱚᱜᱼᱚᱭ ᱱᱤᱛᱚᱜ ᱱᱚᱝᱠᱟ ᱨᱮᱰᱤ ᱦᱩᱭ ᱟᱠᱟᱱᱟ᱾ ᱟᱨ ᱱᱤᱛᱚᱜ ᱫᱚ ᱦᱟᱸᱜ ᱪᱟᱞᱟᱣ ᱦᱩᱭᱩᱜ ᱞᱟᱹᱜᱤᱫ ᱯᱟᱛᱟ ᱧᱮᱞ᱾ ᱟᱨ ᱯᱟᱛᱟ ᱧᱮᱞ ᱫᱚ ᱦᱟᱸᱜ ᱪᱟᱞᱟᱣ ᱦᱩᱭᱩᱜ ᱞᱟᱹᱜᱤᱫ, ᱟᱨ ᱟᱞᱮ ᱠᱷᱚᱱᱟᱜ ᱫᱚ ᱵᱮᱥᱤ ᱵᱟᱭ ᱥᱟᱺᱜᱤᱧᱟ, ᱥᱩᱨ ᱧᱚᱜ ᱜᱮᱭᱟ᱾ ᱛᱚ ᱫᱮᱞᱟ ᱵᱚᱱ ᱚᱠᱟᱨᱮ ᱯᱟᱛᱟ ᱧᱮᱞ ᱪᱟᱞᱟᱣ ᱦᱩᱭᱩᱜ ᱠᱟᱱᱟ, ᱚᱸᱰᱮ ᱫᱚ ᱥᱮᱴᱮᱨ ᱞᱮᱱ ᱜᱮᱵᱚᱱ, ᱤᱱᱟᱹ ᱯᱚᱨᱮ ᱜᱮ ᱱᱟᱦᱟᱜ ᱵᱟᱲᱟᱭᱚᱜᱼᱟ ᱚᱠᱟ ᱨᱮᱞᱮ ᱪᱟᱞᱟᱜ ᱠᱟᱱᱟ ᱢᱮᱱᱛᱮ᱾ ᱯᱷᱟᱭᱱᱟᱞᱤ ᱜᱟᱛᱮ ᱠᱚ, ᱱᱚᱜᱼᱚᱭ ᱥᱮᱴᱮᱨ ᱦᱩᱭᱱᱟ ᱱᱤᱛᱚᱜ ᱫᱚ ᱯᱟᱛᱟ ᱴᱟᱺᱰᱤ᱾ ᱟᱨ ᱯᱟᱛᱟ ᱴᱟᱺᱰᱤ ᱥᱮᱴᱮᱨ ᱦᱩᱭ ᱠᱟᱛᱮ ᱱᱚᱜᱼᱚᱭ ᱱᱟᱦᱟᱜ ᱯᱟᱛᱟ ᱴᱟᱺᱰᱤ ᱡᱟᱦᱟᱸ ᱥᱮᱫ ᱨᱮᱠᱚ ᱮᱱᱮᱡ ᱠᱟᱱᱟ ᱠᱚ, ᱚᱱᱛᱮ ᱜᱮ ᱱᱟᱦᱟᱜ ᱵᱚᱞᱚ ᱪᱟᱞᱟᱣ ᱦᱩᱭᱩᱜ ᱠᱟᱱᱟ᱾ ᱛᱚ ᱫᱮᱞᱟ ᱵᱚᱱ, ᱛᱤᱱᱟᱹᱜ ᱜᱟᱱ ᱢᱟᱲᱮᱨ ᱠᱚ ᱦᱮᱡ ᱟᱠᱟᱱᱟ ᱟᱨ ᱪᱮᱫ ᱞᱮᱠᱟ ᱥᱟᱸᱜᱮ ᱦᱚᱲ ᱠᱚ, ᱧᱮᱧᱮᱞ ᱦᱚᱲ ᱠᱚ ᱦᱮᱡ ᱥᱮᱴᱮᱨ ᱟᱠᱟᱱᱟ, ᱩᱱᱠᱩ ᱠᱚᱦᱚᱸ ᱵᱚᱱ ᱧᱮᱞ ᱠᱚᱣᱟ᱾ ᱛᱚ ᱫᱮᱞᱟ ᱵᱚᱱ ᱯᱟᱛᱟ ᱢᱟᱰᱮᱨ ᱥᱮᱫ ᱜᱮ᱾ ᱟᱨ ᱱᱚᱜᱼᱚ ᱱᱚᱝᱠᱟ ᱱᱟᱦᱟᱜ ᱱᱤᱛᱚᱜ ᱫᱚ 4ᱴᱟ ᱵᱟᱡᱟᱣ ᱜᱚᱫ ᱟᱠᱟᱱᱟ, ᱟᱨ ᱚᱱᱟᱛᱮ ᱦᱚᱲ ᱵᱟᱠᱚ ᱵᱩᱡᱷᱟᱹᱜ ᱠᱟᱱᱟ ᱠᱚ᱾ ᱛᱟᱨᱟᱥᱤᱧ 4 ᱵᱟᱡᱮ ᱠᱚᱛᱮ ᱨᱮᱦᱚᱸ ᱱᱤᱛᱚᱜ ᱫᱚ ᱧᱮᱧᱮᱞ ᱦᱚᱲ ᱠᱚᱦᱚᱸ ᱵᱷᱤᱲ ᱵᱟᱠᱚ ᱵᱩᱡᱷᱟᱹᱜ ᱠᱟᱱᱟ, ᱟᱹᱰᱤ ᱠᱚᱢ ᱧᱚᱜ ᱜᱮ ᱦᱚᱲ ᱠᱚ ᱦᱮᱡ ᱥᱮᱴᱮᱨ ᱟᱠᱟᱱᱟ᱾ ᱛᱚ ᱛᱤᱨᱮᱠᱚ ᱥᱮᱴᱮᱨᱚᱜ ᱠᱟᱱᱟ ᱦᱟᱸᱜ, ᱧᱮᱞ ᱠᱚᱣᱟ ᱵᱚᱱ᱾ ᱟᱨ ᱫᱮᱞᱟ ᱵᱚᱱ ᱱᱚᱣᱟ ᱯᱟᱛᱟ ᱮᱱᱮᱡ ᱥᱩᱨ ᱥᱮᱱ ᱜᱮ᱾ ᱟᱨ ᱱᱩᱠᱩ ᱵᱚᱱ ᱧᱮᱞ ᱫᱟᱲᱮᱭᱟᱠᱚ ᱠᱟᱱᱟ, ᱱᱚᱰᱮ ᱯᱟᱛᱟ ᱠᱚ ᱮᱱᱮᱡ ᱠᱟᱱᱟ᱾ ᱱᱚᱜᱼᱚ ᱱᱚᱝᱠᱟ ᱠᱚ ᱮᱱᱮᱡ ᱮᱫᱟ, ᱱᱚᱜᱼᱚᱭ ᱟᱹᱰᱤ ᱡᱚᱢᱚᱠ ᱜᱮ᱾ ᱟᱨ ᱱᱩᱠᱩ ᱫᱚᱠᱚ ᱦᱩᱭᱩᱜ ᱠᱟᱱᱟ ᱠᱚ ᱜᱟᱞᱟᱝ ᱦᱟᱴ ᱵᱟᱦᱟ ᱨᱩᱥᱤᱠᱟ ᱯᱟᱛᱟ ᱢᱟᱰᱮᱨ ᱟᱹᱛᱩ ᱠᱷᱟᱲᱵᱟᱸᱫᱟ ᱨᱮᱱ ᱱᱟᱪᱚᱱᱤᱭᱟᱹ ᱯᱟᱛᱟ ᱢᱟᱰᱮᱨ ᱠᱟᱱᱟ ᱠᱚ᱾ ᱟᱨ ᱱᱚᱜᱼᱚ ᱱᱚᱝᱠᱟ ᱠᱚ ᱮᱱᱮᱡᱮᱜᱼᱟ, ᱟᱹᱰᱤ ᱨᱟᱹᱥᱠᱟᱹ ᱜᱮᱠᱚ ᱮᱱᱮᱡᱮᱜᱼᱟ᱾ ᱟᱨ ᱱᱤᱛᱚᱜ ᱫᱚ ᱦᱟᱸᱜ ᱧᱮᱧᱮᱞ ᱦᱚᱲ ᱠᱚᱫᱚ ᱦᱟᱸᱜ ᱟᱹᱣᱨᱤ ᱠᱚ ᱵᱷᱤᱲᱚᱜᱼᱟ, ᱵᱷᱤᱲ ᱫᱚ ᱩᱱᱟᱹᱜ ᱫᱚ᱾ ᱱᱚᱜᱼᱚ ᱱᱚᱝᱠᱟ ᱱᱚᱣᱟ ᱫᱷᱟᱨᱮ ᱛᱮ ᱱᱩᱠᱩ ᱢᱟᱹᱫᱟᱹᱲᱤᱭᱟᱹ ᱠᱚ ᱱᱟᱥᱮᱱᱟᱜ ᱠᱚ ᱧᱮᱞᱚᱜ ᱠᱟᱱ ᱛᱟᱵᱚᱱᱟ ᱱᱩᱠᱩ, ᱟᱨ ᱱᱟᱪᱚᱱᱤᱭᱟᱹ ᱱᱩᱠᱩ ᱠᱚ ᱛᱟᱵᱚᱱ ᱧᱮᱞ ᱴᱷᱤᱠᱟᱹ ᱠᱚ ᱛᱟᱵᱚᱱ ᱯᱮ᱾ ᱱᱚᱜᱼᱚ ᱱᱚᱝᱠᱟ ᱜᱮ ᱡᱟᱦᱟᱸ ᱨᱮᱜᱮ ᱱᱩᱠᱩ ᱜᱟᱞᱟᱝ ᱦᱟᱴ ᱵᱟᱦᱟ ᱨᱩᱥᱤᱠᱟ ᱯᱟᱛᱟ ᱢᱟᱰᱮᱨ ᱠᱚ ᱪᱟᱞᱟᱜ ᱠᱟᱱᱟ, ᱧᱮᱞ ᱠᱚᱯᱮ ᱱᱩᱠᱩ ᱠᱚᱜᱮ ᱠᱚ ᱮᱱᱮᱡ ᱟᱠᱚ᱾ ᱟᱨ ᱢᱟᱹᱫᱟᱹᱲᱤᱭᱟᱹ ᱠᱚ ᱱᱩᱠᱩ ᱠᱚᱜᱮ ᱠᱚ ᱛᱟᱦᱮᱱᱟ᱾ ᱟᱨ ᱱᱚᱣᱟ ᱯᱟᱛᱟ ᱢᱟᱰᱮᱨ ᱨᱮ ᱡᱟᱦᱟᱸ ᱢᱟᱹᱫᱟᱹᱲᱤᱭᱟᱹ ᱢᱮᱱᱟᱜ ᱠᱚᱣᱟ, ᱱᱩᱠᱩ ᱢᱟᱹᱫᱟᱹᱲᱤᱭᱟᱹ ᱠᱚᱫᱚ ᱠᱩᱪᱤ ᱢᱟᱹᱫᱟᱹᱲᱤᱭᱟᱹ ᱠᱚ ᱢᱮᱱᱟᱜ ᱠᱚᱜᱮᱭᱟ᱾ ᱟᱨ ᱱᱩᱠᱩ ᱠᱩᱪᱤ ᱢᱟᱹᱫᱟᱹᱲᱤᱭᱟᱹ ᱨᱮᱜᱽᱲᱟ ᱛᱚᱲᱟᱣ ᱟᱨ ᱴᱟᱢᱟᱠ ᱨᱩ ᱛᱮ ᱱᱩᱠᱩ ᱧᱮᱧᱮᱞᱤᱭᱟᱹ ᱟᱭᱳ ᱦᱚᱲ ᱠᱚᱦᱚᱸ ᱨᱟᱹᱥᱠᱟᱹ ᱛᱮ ᱮᱱᱮᱡ ᱥᱟᱱᱟ ᱠᱮᱫ ᱠᱚᱛᱮ ᱱᱟᱦᱟᱜ ᱱᱚᱰᱮ ᱠᱚ ᱮᱱᱮᱡ ᱠᱚ ᱥᱟᱵ ᱮᱱᱟ᱾ ᱛᱚ ᱟᱹᱰᱤ ᱨᱟᱹᱥᱠᱟᱹ ᱜᱮᱠᱚ ᱵᱩᱡᱷᱟᱹᱣ ᱠᱮᱜᱼᱟ᱾ ᱟᱨ ᱱᱩᱠᱩ ᱠᱩᱪᱤ ᱢᱟᱹᱫᱟᱹᱲᱤᱭᱟᱹ ᱨᱩ ᱨᱮᱱᱟᱜ, ᱪᱮᱫ ᱤᱧ ᱢᱮᱱᱟ, ᱨᱩ ᱨᱮᱱᱟᱜ ᱡᱟᱦᱟᱸ ᱱᱚᱝᱠᱟ ᱥᱚᱲᱚᱢ ᱢᱮᱱᱟᱜᱼᱟ, ᱛᱚ ᱚᱱᱟ ᱟᱸᱡᱚᱢ ᱛᱮᱜᱮ ᱡᱟᱦᱟᱸᱭ ᱨᱩᱥᱤᱠᱟ ᱧᱚᱜ ᱥᱮ ᱱᱟᱪᱚᱱᱤᱭᱟᱹ ᱧᱚᱜ ᱞᱮᱠᱟᱱ ᱦᱚᱲ ᱠᱟᱱᱟᱭ, ᱩᱱᱤ ᱫᱚ ᱛᱤᱸᱜᱩ ᱨᱮ ᱵᱟᱭ ᱛᱟᱦᱮᱸ ᱫᱟᱲᱮᱭᱟᱜᱼᱟ᱾ ᱛᱚ ᱫᱮᱞᱟ ᱵᱚᱱ ᱫᱚᱥᱟᱨ ᱯᱟᱹᱛᱤ ᱵᱚᱱ ᱧᱮᱞ ᱠᱚᱣᱟ᱾ ᱟᱨ ᱱᱩᱠᱩ ᱡᱟᱦᱟᱱᱟᱜ ᱯᱟᱛᱟ ᱢᱟᱴ ᱨᱮᱵᱚᱱ ᱧᱮᱞᱮᱫ ᱠᱚᱣᱟ, ᱱᱩᱠᱩ ᱯᱟᱛᱟ ᱢᱟᱴ ᱨᱮᱫᱚ ᱦᱟᱸᱜ ᱠᱚ ᱦᱩᱭᱩᱜ ᱠᱟᱱᱟ ᱫᱩᱫᱷᱠᱩᱱᱰᱤ ᱯᱟᱛᱟ ᱢᱟᱴ᱾ ᱟᱨ ᱫᱩᱫᱷᱠᱩᱱᱰᱤ ᱯᱟᱛᱟ ᱢᱟᱴ ᱨᱮ ᱱᱚᱣᱟ ᱫᱚ ᱦᱟᱸᱜ ᱫᱩᱫᱷᱠᱩᱱᱰᱤ ᱫᱚ ᱚᱠᱟᱴᱟᱜ ᱠᱟᱱᱟ, ᱚᱠᱟ ᱥᱮᱫ ᱨᱮᱱᱟᱜ ᱠᱟᱱᱟ, ᱚᱱᱟ ᱫᱚ ᱡᱩᱛ ᱛᱮ ᱵᱟᱵᱚᱱ ᱵᱟᱲᱟᱭᱟ᱾ ᱛᱚ ᱵᱟᱲᱟᱭᱚᱜ ᱠᱟᱱᱟ ᱱᱩᱠᱩ ᱫᱚ ᱦᱟᱸᱜ ᱫᱩᱫᱷᱠᱩᱱᱰᱤ ᱨᱮᱱ ᱯᱟᱛᱟ ᱢᱟᱴ ᱠᱟᱱᱟ ᱠᱚ᱾ ᱟᱨ ᱫᱮᱞᱟ ᱵᱚᱱ ᱱᱩᱠᱩ ᱧᱮᱞᱚᱜ ᱠᱟᱱᱟ ᱠᱚ ᱱᱚᱜᱼᱚ ᱱᱚᱝᱠᱟ ᱫᱚᱨᱥᱚᱠ ᱵᱚᱭᱦᱟ ᱠᱚᱠᱚ ᱦᱮᱡ ᱥᱮᱴᱮᱨ ᱟᱠᱟᱱᱟ ᱱᱚᱜᱼᱚᱭ ᱱᱩᱱᱟᱹᱜ᱾ ᱟᱨ ᱫᱚᱨᱥᱚᱠ ᱵᱚᱭᱦᱟ ᱠᱚ ᱡᱟᱦᱟᱸᱭ ᱠᱚ ᱦᱟᱭ ᱯᱮ ᱞᱟᱹᱭᱮᱫ ᱛᱟᱵᱚᱱᱟ, ᱦᱮᱸ ᱥᱮ, ᱩᱱᱠᱩ ᱠᱚᱴᱷᱮᱱ ᱦᱚᱸ ᱱᱮᱦᱚᱨ ᱛᱟᱦᱮᱱ ᱠᱟᱱᱟ᱾ ᱛᱚ ᱟᱯᱮ ᱥᱟᱞᱟᱜ ᱜᱟᱯᱟᱞᱢᱟᱨᱟᱣ ᱵᱟᱝ ᱦᱩᱭ ᱟᱠᱟᱱᱟ ᱥᱮ ᱵᱟᱵᱚᱱ ᱧᱟᱯᱟᱢ ᱠᱟᱛᱮ ᱵᱟᱵᱚᱱ ᱨᱚᱯᱚᱲ ᱞᱮᱱᱟ ᱵᱚᱱ ᱱᱚᱣᱟ ᱯᱟᱛᱟ ᱴᱟᱺᱰᱤ ᱨᱮ, ᱛᱚ ᱟᱜᱟᱢ ᱨᱮ ᱱᱚᱝᱠᱟ ᱜᱮ ᱪᱤᱱᱦᱟᱹᱧ ᱛᱟᱵᱚᱱ ᱯᱮ᱾ ᱟᱨ ᱡᱩᱫᱤ ᱤᱧ ᱚᱱᱟ ᱠᱚᱨᱮᱧ ᱥᱮᱴᱮᱨᱚᱜᱼᱟ ᱯᱟᱛᱟ ᱴᱟᱺᱰᱤ ᱨᱮ, ᱮᱱᱠᱷᱟᱱ ᱫᱚ ᱟᱯᱮ ᱛᱮᱜᱮ ᱦᱟᱸᱜ ᱦᱟᱭ ᱦᱮᱞᱳᱣᱟᱹᱧ ᱛᱟᱵᱚᱱ ᱯᱮ, ᱦᱮᱸ ᱥᱮ, ᱮᱸᱰᱮᱠᱷᱟᱱ ᱟᱯᱮ ᱥᱟᱞᱟᱜ ᱨᱚᱯᱚᱲ ᱦᱩᱭᱩᱜᱼᱟ ᱢᱤᱫ ᱵᱟᱨ ᱠᱟᱛᱷᱟ, ᱦᱮᱸ, ᱮᱸᱰᱮᱠᱷᱟᱱ ᱟᱨᱦᱚᱸ ᱨᱟᱹᱥᱠᱟᱹ ᱵᱚᱱ ᱵᱩᱡᱷᱟᱹᱣᱟ᱾ ᱛᱚ ᱱᱩᱠᱩ ᱱᱩᱱᱟᱹᱜ ᱜᱟᱱ ᱵᱷᱤᱲ ᱠᱚ ᱵᱷᱤᱲ ᱠᱟᱱᱟ᱾ ᱟᱨ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ, ᱩᱱᱟᱹᱜ ᱠᱚ ᱵᱷᱤᱲ ᱠᱟᱱᱟ᱾ ᱟᱨ ᱱᱚᱜᱼᱚᱭ ᱵᱚᱱ ᱧᱮᱞ ᱫᱟᱲᱮᱭᱟᱠᱚ ᱠᱟᱱᱟ, ᱱᱚᱜᱼᱚ ᱱᱚᱝᱠᱟ ᱯᱟᱛᱟ ᱢᱟᱺᱰᱤ ᱱᱚᱝᱠᱟ ᱵᱷᱤᱲ ᱠᱚᱜᱼᱟ᱾ ᱟᱨ ᱯᱟᱛᱟ ᱢᱟᱺᱰᱤ ᱨᱮ ᱱᱚᱜᱼᱚᱭ ᱢᱤᱫᱴᱟᱝ ᱵᱚᱱ ᱧᱮᱞᱮ ᱠᱟᱱᱟ, ᱱᱚᱜᱼᱚᱭ ᱠᱩᱪᱤ ᱢᱟᱹᱫᱟᱹᱲᱤᱭᱟᱹ ᱜᱟᱞᱟᱝ ᱦᱟᱰᱣᱟ ᱨᱩᱥᱤᱠᱟ ᱨᱤᱱᱤᱡ, ᱟᱹᱰᱤ ᱜᱮ ᱨᱩᱥᱤᱠᱟ ᱦᱟᱭ᱾ ᱟᱨ ᱱᱩᱭ ᱫᱚ ᱪᱮᱫ ᱛᱮᱦᱚᱸ ᱢᱟᱱᱮ ᱵᱟᱭ ᱠᱚᱢᱤᱜᱼᱟ᱾ ᱚᱠᱟ ᱪᱚ ᱨᱮᱜᱽᱲᱟ, ᱚᱠᱟ ᱪᱚ ᱴᱟᱢᱟᱠ, ᱚᱠᱟ ᱪᱚ ᱜᱷᱚᱱᱴᱟ ᱥᱮ ᱜᱷᱩᱲᱤ ᱪᱚᱲᱪᱩᱲᱤ, ᱡᱟᱦᱟᱱᱟᱜ ᱜᱮ ᱢᱮᱱᱟᱜ, ᱪᱮᱫ ᱛᱮᱠᱚ ᱠᱚ ᱢᱮᱛᱟᱜᱼᱟ ᱨᱩᱨᱩᱣᱟᱜ, ᱚᱱᱟ ᱥᱟᱱᱟᱢᱟᱜ ᱜᱮ ᱨᱩᱭᱟᱭ᱾ ᱟᱨ ᱱᱚᱣᱟ ᱨᱮ ᱱᱩᱠᱩ, ᱟᱨ ᱱᱚᱜᱼᱚᱭ ᱱᱚᱣᱟ ᱦᱟᱸᱜ ᱡᱟᱦᱟᱸ ᱫᱩᱫᱷᱠᱩᱱᱰᱤ ᱯᱟᱛᱟ ᱢᱟᱴ ᱨᱮ ᱠᱟᱱᱟ ᱠᱚ, ᱱᱚᱣᱟ ᱨᱮᱦᱚᱸ ᱵᱚᱦᱩᱛ ᱟᱹᱰᱤ ᱱᱟᱯᱟᱭ ᱱᱟᱯᱟᱭ ᱨᱩᱥᱤᱠᱟ ᱜᱮ ᱢᱮᱱᱟᱜ ᱠᱚᱣᱟ ᱥᱮ ᱟᱹᱰᱤ ᱵᱮᱥ ᱵᱮᱥ ᱨᱩᱥᱤᱠᱟ ᱜᱮ ᱢᱮᱱᱟᱜ ᱠᱚᱣᱟ᱾ ᱱᱚᱜᱼᱚ ᱱᱚᱝᱠᱟ ᱱᱩᱠᱩ ᱠᱚ ᱨᱩ ᱥᱟᱰᱮ ᱠᱟᱛᱮᱫ ᱱᱩᱠᱩ ᱦᱚᱸ ᱱᱟᱪᱚᱱᱤᱭᱟᱹ ᱠᱚ ᱥᱟᱶᱛᱮ ᱮᱱᱮᱡ ᱧᱮᱧᱮᱞᱤᱭᱟᱹ ᱵᱚᱭᱦᱟ ᱢᱤᱥᱤ ᱠᱚᱦᱚᱸ ᱠᱚ ᱨᱟᱹᱥᱠᱟᱹ ᱦᱚᱪᱚ ᱫᱟᱲᱮᱭᱟᱠᱚ ᱠᱟᱱ ᱜᱮᱭᱟ ᱠᱚ᱾ ᱟᱨ ᱱᱩᱠᱩ ᱦᱚᱸ ᱚᱱᱠᱟᱱ ᱯᱟᱛᱟ ᱢᱟᱴ ᱨᱮ ᱠᱟᱱ ᱜᱮᱭᱟ ᱠᱚ, ᱱᱩᱠᱩ ᱦᱚᱸ ᱫᱤᱥᱚᱢ ᱫᱤᱥᱚᱢ ᱠᱚ ᱫᱟᱬᱟᱱ ᱠᱟᱱ ᱜᱮᱭᱟ, ᱜᱚᱴᱟ ᱫᱤᱥᱚᱢ ᱨᱮᱜᱮ ᱡᱟᱦᱟᱱᱟᱜ ᱨᱮᱠᱚ ᱠᱷᱚᱡᱮᱫ ᱠᱚᱣᱟ ᱠᱚ, ᱚᱱᱟ ᱠᱚᱨᱮ ᱠᱚ ᱥᱮᱱᱚᱜ ᱠᱟᱱᱟ ᱟᱨ ᱱᱚᱜᱼᱚᱭ ᱠᱚ ᱮᱱᱮᱡ ᱟᱹᱜᱩᱭᱮᱫ ᱜᱮᱭᱟ ᱠᱚ ᱛᱟᱵᱚᱱ᱾ ᱟᱨ ᱫᱚᱨᱥᱚᱠ ᱵᱚᱭᱦᱟ ᱠᱚ ᱯᱩᱨᱟᱹ ᱠᱚ ᱨᱟᱹᱥᱠᱟᱹ ᱦᱚᱪᱚᱭᱮᱫ ᱠᱚᱣᱟ ᱠᱚ, ᱟᱵᱚᱱ ᱧᱮᱞ ᱫᱟᱲᱮᱭᱟᱠᱚ ᱠᱟᱱᱟ᱾ ᱱᱚᱜᱼᱚ ᱱᱚᱣᱟ ᱫᱷᱟᱨᱮᱛᱮ ᱱᱚᱣᱟ ᱯᱟᱛᱟ ᱢᱟᱰᱮ ᱨᱮ ᱱᱩᱠᱩ ᱧᱮᱧᱮᱞᱤᱭᱟᱹ ᱦᱚᱲ ᱟᱹᱰᱤ ᱡᱟᱦᱟᱸᱭ ᱵᱚᱭᱦᱟ ᱵᱤᱱ ᱦᱟᱭ ᱠᱮᱜᱼᱟ, ᱦᱮᱞᱳ ᱠᱮᱜᱼᱟ ᱵᱤᱱ, ᱦᱮᱸ ᱥᱮ, ᱟᱜᱟᱢ ᱨᱮ ᱧᱟᱯᱟᱢ ᱵᱤᱱ, ᱟᱨᱚ ᱮᱴᱟᱜ ᱯᱟᱛᱟ ᱠᱚᱨᱮ ᱡᱩᱫᱤ ᱱᱚᱝᱠᱟ ᱱᱟᱦᱟᱜ ᱞᱤᱧ ᱥᱮᱴᱮᱨ ᱠᱚᱜᱼᱟ᱾ ᱟᱨ ᱱᱩᱠᱩ ᱱᱚᱣᱟ ᱫᱷᱟᱨᱮ ᱛᱮ ᱱᱩᱠᱩ ᱧᱮᱧᱮᱞᱤᱭᱟᱹ ᱟᱭᱳ ᱦᱚᱲ ᱠᱚ ᱡᱟᱦᱟᱸ ᱠᱚ ᱦᱮᱡ ᱥᱮᱴᱮᱨ ᱞᱮᱱᱟ, ᱩᱱᱠᱩ ᱠᱚᱦᱚᱸ ᱱᱚᱜᱼᱚ ᱱᱚᱝᱠᱟ ᱠᱚ ᱮᱱᱮᱡ ᱠᱟᱱᱟ ᱠᱚ᱾ ᱱᱚᱜᱼᱚᱭ ᱨᱟᱹᱥᱠᱟᱹ ᱜᱮᱠᱚ ᱵᱩᱡᱷᱟᱹᱣ ᱠᱮᱜᱼᱟ ᱠᱚ, ᱩᱱᱠᱩ ᱢᱟᱹᱫᱟᱹᱲᱤᱭᱟᱹ ᱠᱚᱣᱟᱜ ᱨᱩ ᱨᱮᱱᱟᱜ ᱥᱟᱰᱮ ᱠᱚ ᱟᱸᱡᱚᱢ ᱠᱟᱛᱮ ᱨᱟᱹᱥᱠᱟᱹ ᱵᱟᱝ ᱥᱟᱢᱵᱲᱟᱣ ᱞᱮᱱ ᱛᱟᱠᱚ ᱛᱮ ᱱᱚᱜᱼᱚ ᱱᱚᱝᱠᱟ ᱮᱱᱮᱡ ᱠᱚ ᱫᱷᱩᱨᱟᱹᱣ ᱩᱛᱟᱹᱨ ᱮᱱᱟ ᱠᱚ᱾ ᱱᱚᱜᱼᱚᱭ ᱧᱮᱞᱮᱫ ᱠᱚᱣᱟ᱾ ᱟᱨ ᱱᱚᱛᱮ ᱫᱚ ᱱᱚᱜᱼᱚᱭ ᱛᱟᱵᱚᱱ ᱫᱚᱠᱟᱱ, ᱪᱩᱲᱤ ᱢᱟᱞᱟ ᱠᱚ ᱫᱚᱠᱟᱱ ᱠᱚ ᱟᱹᱜᱩ ᱠᱟᱜᱼᱟ ᱠᱚ ᱱᱚᱛᱮ ᱨᱮ, ᱱᱚᱜᱼᱚ ᱱᱚᱝᱠᱟ᱾ ᱟᱨ ᱱᱚᱣᱟ ᱢᱤᱫᱴᱟᱝ ᱵᱮᱞᱩᱱ ᱞᱮ ᱦᱟᱛᱟᱣ ᱜᱚᱫ ᱠᱮᱜᱼᱟ, ᱵᱮᱞᱩᱱ ᱦᱟᱛᱟᱣ ᱠᱮᱜᱼᱟ ᱞᱮ ᱱᱩᱭ ᱵᱮᱴᱟ ᱞᱟᱹᱜᱤᱫ, ᱟᱹᱰᱤ ᱨᱟᱹᱥᱠᱟᱹ ᱜᱮ ᱵᱩᱡᱷᱟᱹᱣ ᱠᱮᱜᱼᱟᱭ᱾ ᱱᱚᱜᱼᱚᱭ ᱱᱚᱰᱮ ᱪᱚᱯ ᱞᱮ ᱡᱚᱢᱮᱜᱼᱟ ᱱᱤᱛᱚᱜ ᱫᱚ᱾ ᱱᱚᱣᱟ ᱫᱚ ᱦᱟᱸᱜ ᱪᱤᱠᱮᱱ ᱪᱚᱯ ᱠᱟᱱᱟ, ᱪᱤᱠᱮᱱ ᱯᱚᱠᱚᱲᱟ ᱫᱚ ᱵᱟᱝᱟ, ᱪᱤᱠᱮᱱ ᱪᱚᱯ᱾ ᱟᱨ ᱱᱚᱣᱟ ᱫᱚᱞᱮ ᱡᱚᱢᱮᱜᱼᱟ ᱢᱟᱱᱚᱥᱢᱩᱲᱤᱭᱟᱹ ᱵᱟᱡᱟᱨ ᱨᱮ ᱥᱮᱴᱮᱨ ᱠᱟᱛᱮᱫ ᱱᱚᱣᱟ ᱴᱷᱮᱞᱟ ᱫᱚᱠᱟᱱ ᱨᱮ᱾ ᱟᱨ ᱱᱚᱜᱼᱚᱭ ᱟᱹᱠᱤᱱ ᱫᱚᱠᱤᱱ ᱡᱚᱢ ᱠᱮᱜᱼᱟ ᱱᱟᱦᱟᱜ, ᱟᱨ ᱤᱧ ᱫᱚ ᱱᱚᱜᱼᱚᱭ ᱱᱤᱛᱚᱜ ᱤᱧ ᱡᱚᱢᱮᱫ ᱛᱟᱵᱚᱱᱟ, ᱱᱚᱜᱼᱚᱭ ᱱᱟᱦᱟᱜ ᱤᱧ ᱡᱚᱢᱮᱫᱟ ᱱᱚᱣᱟᱴᱟᱜ ᱪᱤᱠᱮᱱ ᱪᱚᱯ᱾ ᱟᱨ ᱱᱚᱜᱼᱚ ᱱᱚᱝᱠᱟᱱᱟᱜ ᱢᱟᱱᱚᱥᱢᱩᱲᱤᱭᱟᱹ ᱵᱟᱡᱟᱨ ᱨᱮᱱᱟᱜ ᱪᱤᱠᱮᱱ ᱪᱚᱯ ᱠᱟᱱ ᱛᱟᱵᱚᱱᱟ, ᱱᱚᱜᱼᱚ ᱱᱚᱝᱠᱟ ᱡᱚᱢ ᱦᱩᱭᱩᱜ ᱠᱟᱱᱟ᱾ ᱟᱫᱚ ᱱᱟᱦᱟᱜ ᱟᱨ ᱱᱚᱣᱟ ᱫᱷᱟᱨᱮ ᱱᱩᱭ ᱯᱮ ᱧᱮᱞᱮ ᱠᱟᱱᱟ, ᱱᱩᱭ ᱵᱤᱴᱤ ᱦᱚᱸ, ᱱᱩᱭ ᱵᱤᱴᱤ ᱦᱚᱸ ᱯᱩᱨᱟᱹᱭ ᱡᱚᱢᱮᱫᱟᱭ᱾ ᱟᱡ ᱫᱚ ᱡᱚᱢ ᱜᱚᱫ ᱟᱠᱟᱫᱟᱭ ᱮᱠᱫᱚᱢ, ᱡᱚᱢ ᱠᱮᱪᱟᱜ ᱜᱚᱫ ᱟᱠᱟᱫᱟᱭ᱾ ᱱᱚᱜᱼᱚᱭ ᱟᱫᱚ ᱫᱮᱞᱟ ᱛᱟᱵᱚ, ᱤᱧ ᱦᱚᱸᱧ ᱡᱚᱢᱤᱧ ᱮᱦᱚᱵ ᱞᱮᱜᱮ ᱛᱟᱵᱚᱱ᱾ ᱟᱹᱰᱤ ᱥᱤᱵᱤᱞ ᱫᱚ, ᱟᱹᱰᱤ ᱥᱤᱵᱤᱞᱟ ᱪᱤᱠᱮᱱ ᱪᱚᱯ, ᱵᱚᱦᱩᱛ ᱥᱤᱵᱤᱞᱟ ᱢᱟᱱᱚᱥᱢᱩᱲᱤᱭᱟᱹ ᱵᱟᱡᱟᱨ ᱨᱮᱱᱟᱜ ᱪᱤᱠᱮᱱ ᱪᱚᱯ᱾ ᱡᱟᱦᱟᱸᱭ ᱠᱚ ᱡᱩᱫᱤ ᱪᱤᱠᱮᱱ ᱪᱚᱯ ᱡᱚᱢ ᱥᱟᱱᱟ ᱯᱮᱭᱟ, ᱮᱱᱠᱷᱟᱱ ᱢᱟᱱᱚᱥᱢᱩᱲᱤᱭᱟᱹ ᱵᱟᱡᱟᱨ ᱦᱤᱡᱩᱜ ᱯᱮ, ᱮᱴᱟᱜ ᱠᱚᱨᱮ ᱧᱟᱢᱚᱜ ᱠᱟᱱᱟ ᱥᱮ ᱵᱟᱝᱟ᱾ ᱟᱨ ᱱᱚᱛᱮ ᱨᱮ ᱱᱚᱜᱼᱚᱭ ᱧᱮᱞᱮ ᱠᱟᱱᱟ ᱯᱮ, ᱯᱷᱤᱨᱟᱹᱭᱮᱫ ᱥᱮ ᱡᱚᱢᱮᱫ ᱛᱟᱵᱚᱱᱟᱭ, ᱯᱩᱨᱟᱹ ᱡᱚᱢᱮ ᱪᱷᱩᱴᱟᱹᱣ ᱟᱠᱟᱱᱟ ᱱᱚᱜᱼᱚ ᱱᱚᱝᱠᱟ ᱮᱠᱫᱚᱢ᱾ ᱟᱨ ᱧᱮᱞᱮ ᱠᱟᱱᱟ ᱯᱮ, ᱟᱭ ᱴᱟᱭ ᱴᱤ ᱡᱮ ᱪᱮᱫ ᱞᱮᱠᱟᱭ ᱡᱚᱢ ᱠᱮᱜᱼᱟᱭ᱾ ᱟᱨ ᱱᱚᱜᱼᱚᱭ ᱱᱤᱛᱚᱜ ᱫᱚ ᱦᱟᱸᱜ ᱡᱚᱢ ᱵᱟᱲᱟ ᱜᱚᱫ ᱠᱮᱜᱼᱟ ᱞᱮ, ᱱᱟᱥᱛᱟ ᱵᱟᱲᱟᱭᱮᱱᱟᱞᱮ᱾ ᱟᱫᱚ ᱤᱱᱟᱹ ᱯᱚᱨᱮ ᱱᱚᱜᱼᱚᱭ ᱟᱫᱚ ᱱᱟᱦᱟᱜ ᱚᱲᱟᱜ ᱥᱮᱱ ᱩᱴᱷᱟᱹᱣ ᱦᱩᱭᱩᱜ ᱞᱟᱹᱜᱤᱫ᱾ ᱟᱨ ᱱᱚᱜᱼᱚ ᱱᱚᱝᱠᱟ ᱞᱟᱹᱰᱩ ᱦᱟᱛᱟᱣ ᱦᱩᱭ ᱠᱟᱱᱟ, ᱱᱤᱱᱟᱹᱜ ᱦᱟᱛᱟᱣ ᱦᱩᱭ ᱠᱟᱱᱟ᱾ ᱛᱚ ᱱᱤᱭᱟᱹ ᱜᱮ ᱚᱲᱟᱜ ᱤᱫᱤ ᱠᱟᱛᱮᱫ ᱱᱤᱭᱟᱹ ᱜᱮ ᱡᱚᱢ ᱦᱩᱭᱩᱜᱼᱟ ᱦᱟᱸᱜ᱾ ᱛᱚ ᱫᱮᱞᱟ ᱵᱚᱱ, ᱟᱫᱚ ᱱᱤᱛᱚᱜ ᱫᱚ ᱵᱟᱞᱮ ᱫᱮᱨᱤᱭᱟ, ᱟᱫᱚ ᱱᱤᱛᱚᱜ ᱫᱚ ᱚᱲᱟᱜ ᱜᱮ ᱯᱩᱨᱟᱹ ᱥᱮᱴᱮᱨ ᱩᱛᱟᱹᱨᱚᱜ ᱦᱩᱭᱩᱜ ᱠᱟᱱᱟ, ᱪᱮᱫᱟᱜ ᱥᱮ ᱧᱩᱛ ᱜᱚᱫ ᱟᱠᱟᱱᱟ᱾ ᱟᱨ ᱫᱮᱞᱟ ᱵᱚᱱ ᱛᱚᱵᱮ ᱚᱲᱟᱜ ᱥᱮᱴᱮᱨ ᱞᱮᱱ ᱜᱮ᱾